ᱦᱟᱞᱮᱞᱩᱭᱟ᱾ ᱡᱚᱛᱚ ᱫᱩᱞᱟᱹᱲᱤ ᱵᱚᱭᱦᱟ ᱢᱤᱥᱨᱟ ᱠᱚ ᱤᱧ ᱯᱟᱥᱴᱟ ᱠᱷᱚᱱ ᱫᱩᱞᱟᱹᱲᱤ ᱡᱤᱥᱩ ᱧᱩᱛᱩᱢ ᱛᱮ ᱟᱹᱰᱤ ᱡᱚᱦᱟᱨ᱾ ᱛᱮᱦᱮᱧᱟᱜ ᱠᱟᱛᱷᱟ, ᱛᱮᱦᱮᱧ ᱵᱟᱭᱵᱮᱞ ᱠᱷᱚᱱ ᱱᱚᱣᱟ ᱵᱚᱱ ᱪᱮᱫᱚᱜᱼᱟ ᱡᱮ ᱥᱟᱹᱨᱤ ᱤᱥᱚᱨ ᱫᱚᱭ ᱚᱠᱚᱭ ᱠᱟᱱᱟ, ᱥᱟᱹᱨᱤ ᱥᱤᱨᱡᱚᱱᱤᱭᱟᱹ ᱫᱚᱭ ᱚᱠᱚᱭ ᱠᱟᱱᱟ, ᱥᱟᱹᱨᱤ ᱵᱮᱵᱮᱱᱟᱭᱤᱡ ᱫᱚᱭ ᱚᱠᱚᱭ ᱠᱟᱱᱟ᱾ ᱴᱷᱤᱠ ᱜᱮᱭᱟ, ᱡᱟᱦᱟᱸ ᱤᱥᱚᱨ ᱟᱵᱚ ᱠᱚ ᱥᱟᱱᱟᱢ ᱠᱚ ᱵᱮᱱᱟᱣ ᱟᱠᱟᱫ ᱵᱚᱱᱟ, ᱥᱟᱱᱟᱢ ᱫᱷᱟᱹᱨᱛᱤ ᱨᱮ ᱧᱮᱞᱚᱜ ᱠᱟᱱᱟ ᱠᱚ ᱵᱮᱱᱟᱣ ᱟᱠᱟᱫᱼᱟ, ᱥᱟᱱᱟᱢ ᱫᱚᱠᱚ ᱩᱱᱤ ᱨᱮᱱ ᱠᱟᱱᱟ᱾ ᱩᱱᱤ ᱤᱥᱚᱨ ᱫᱚ ᱚᱠᱚᱭ ᱠᱟᱱᱟ ᱛᱮᱦᱮᱧ ᱵᱚᱱ ᱵᱟᱲᱟᱭᱟ᱾ ᱴᱷᱤᱠ ᱜᱮᱭᱟ, ᱯᱟᱹᱦᱤᱞ ᱛᱮᱵᱚᱱ ᱧᱮᱞᱟ ᱥᱮᱨᱮᱧ ᱠᱚ 115 ᱚᱫᱷᱭᱟᱭ 4 ᱯᱚᱫᱚ, 5 ᱯᱚᱫᱚ, 6 ᱯᱚᱫᱚ, 7 ᱯᱚᱫᱚ, 8 ᱯᱚᱫᱚ, 9 ᱯᱚᱫᱚ ᱦᱟᱹᱨᱤᱡ᱾ ᱴᱷᱤᱠ ᱜᱮᱭᱟ, ᱛᱚ ᱱᱚᱰᱮ ᱱᱚᱣᱟ ᱠᱟᱛᱷᱟᱭ ᱢᱮᱱᱮᱫ ᱠᱟᱱᱟ, ᱩᱱᱠᱩ ᱨᱮᱱ ᱵᱚᱸᱜᱟ ᱫᱚᱠᱚ ᱥᱚᱱᱟ ᱟᱨ ᱨᱩᱯᱟᱹ ᱨᱮᱱ ᱠᱟᱱᱟ, ᱢᱟᱱᱣᱟ ᱛᱤ ᱛᱮ ᱵᱮᱱᱟᱣ ᱠᱚᱜᱮ᱾ ᱩᱱᱠᱩᱣᱟᱜ ᱢᱮᱫ ᱢᱮᱱᱟᱜ ᱛᱟᱠᱚᱣᱟ, ᱢᱮᱱᱠᱷᱟᱱ ᱵᱟᱠᱚ ᱧᱮᱧᱮᱞᱟ᱾ ᱩᱱᱠᱩᱣᱟᱜ ᱞᱩᱛᱩᱨ ᱢᱮᱱᱟᱜ ᱛᱟᱠᱚᱣᱟ, ᱢᱮᱱᱠᱷᱟᱱ ᱵᱟᱠᱚ ᱟᱸᱡᱚᱢᱟ᱾ ᱩᱱᱠᱩᱣᱟᱜ ᱢᱩ ᱢᱮᱱᱟᱜ ᱛᱟᱠᱚᱣᱟ, ᱢᱮᱱᱠᱷᱟᱱ ᱵᱟᱠᱚ ᱵᱟᱵᱟᱥᱟ, ᱵᱟᱠᱚ ᱥᱟᱦᱮᱫᱟ᱾ ᱩᱱᱠᱩᱣᱟᱜ ᱢᱚᱪᱟ ᱢᱮᱱᱟᱜ ᱛᱟᱠᱚᱣᱟ, ᱢᱮᱱᱠᱷᱟᱱ ᱵᱟᱠᱚ ᱟᱲᱟᱝᱟ, ᱵᱟᱠᱚ ᱨᱚᱲᱟ᱾ ᱩᱱᱠᱩᱣᱟᱜ ᱛᱤ ᱢᱮᱱᱟᱜ ᱛᱟᱠᱚᱣᱟ, ᱵᱟᱠᱚ ᱟᱴᱠᱟᱨᱟ, ᱵᱟᱠᱚ ᱠᱟᱹᱢᱤᱭᱟ, ᱟᱨ ᱟᱥᱤᱨᱵᱟᱫᱽ ᱦᱚᱸ ᱵᱟᱠᱚ ᱮᱢ ᱫᱟᱲᱮᱭᱟᱜᱼᱟ᱾ ᱩᱱᱠᱩᱣᱟᱜ ᱡᱟᱸᱜᱟ ᱢᱮᱱᱟᱜ ᱛᱟᱠᱚᱣᱟ, ᱵᱟᱠᱚ ᱛᱟᱲᱟᱢᱟ᱾ ᱡᱟᱦᱟᱸ ᱞᱮᱠᱟ ᱠᱚ ᱵᱮᱱᱟᱣ ᱠᱟᱠᱚᱣᱟ, ᱚᱱᱠᱟ ᱜᱮᱠᱚ ᱛᱤᱸᱜᱩ ᱛᱷᱤᱨ ᱠᱚᱜᱼᱟ᱾ ᱚᱠᱟ ᱞᱮᱠᱟᱢ ᱵᱮᱱᱟᱣ ᱠᱟᱭᱟ, ᱚᱱᱠᱟ ᱜᱮ ᱛᱤᱸᱜᱩ ᱛᱷᱤᱨ ᱠᱚᱜᱼᱟᱭ᱾ ᱛᱚ ᱩᱱᱠᱩ ᱡᱟᱦᱟᱸ ᱛᱤᱱᱟᱹᱜ ᱠᱚ ᱵᱮᱱᱟᱣᱮᱫ ᱠᱚ ᱠᱟᱱᱟ, ᱥᱚᱱᱟ ᱟᱨ ᱨᱩᱯᱟᱹ ᱨᱮᱱ ᱠᱟᱱᱟ ᱠᱚ ᱩᱱᱠᱩ ᱫᱚ ᱢᱮᱱᱛᱮ ᱢᱮᱱᱮᱫᱼᱟ᱾ ᱛᱚ ᱩᱱᱠᱩ ᱫᱚ ᱥᱚᱱᱟ ᱟᱨ ᱨᱩᱯᱟᱹ ᱨᱮᱱ ᱠᱟᱱᱟ ᱠᱚ᱾ ᱥᱮᱫᱟᱭ ᱫᱚ ᱥᱚᱱᱟ ᱟᱨ ᱨᱩᱯᱟᱹ ᱛᱮᱠᱚ ᱵᱮᱱᱟᱣᱮᱫ ᱠᱚ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱟᱵᱚ ᱴᱷᱮᱱ ᱚᱱᱟ ᱥᱚᱱᱟ ᱟᱨ ᱨᱩᱯᱟᱹ ᱵᱟᱹᱱᱩᱜ ᱟᱠᱟᱫᱼᱟ᱾ ᱛᱚ ᱚᱱᱟ ᱤᱫᱤ ᱠᱟᱛᱮ ᱟᱵᱚ ᱪᱮᱫ ᱵᱚ ᱪᱤᱠᱟᱹᱭᱮᱫ ᱠᱟᱱᱟ? ᱦᱟᱥᱟ ᱛᱮᱵᱚ ᱵᱮᱱᱟᱣᱮᱫ ᱠᱚ ᱠᱟᱱᱟ᱾ ᱦᱟᱥᱟ ᱥᱤᱯᱤᱭᱮᱫᱼᱟ ᱵᱚ ᱟᱨ ᱚᱱᱟ ᱦᱟᱥᱟ ᱛᱮ ᱵᱮᱱᱟᱣᱮᱫ ᱠᱟᱱᱟ ᱵᱚᱱ᱾ ᱤᱥᱚᱨ ᱟᱵᱚ ᱚᱱᱠᱟ ᱜᱮ ᱵᱮᱱᱟᱣ ᱞᱮᱫ ᱵᱚᱱᱟ ᱦᱟᱥᱟ ᱛᱮ᱾ ᱦᱟᱥᱟ ᱥᱤᱯᱤ ᱜᱮᱭᱟ ᱟᱨ ᱟᱡ ᱪᱮᱫ ᱞᱮᱠᱟᱱᱟᱭ ᱚᱱᱠᱟ ᱜᱮ ᱢᱟᱱᱣᱟᱭ ᱵᱮᱱᱟᱣ ᱠᱮᱫᱮᱭᱟ᱾ ᱴᱷᱤᱠ ᱜᱮᱭᱟ, ᱚᱱᱠᱟ ᱜᱮ ᱢᱟᱱᱣᱟᱭ ᱵᱮᱱᱟᱣ ᱠᱮᱫᱮᱭᱟ᱾ ᱛᱟᱨᱯᱚᱨᱮ ᱵᱮᱱᱟᱣ ᱦᱩᱭ ᱠᱮᱫᱮ ᱠᱷᱟᱱ ᱩᱱᱤᱭᱟᱜ ᱢᱩ ᱨᱮᱫᱚ ᱥᱟᱦᱮᱫ ᱚᱝ ᱟᱫᱮᱭᱟ, ᱡᱟᱦᱟᱸ ᱡᱤᱭᱚᱱ, ᱚᱱᱟ ᱡᱤᱭᱚᱱ ᱦᱚᱸᱭ ᱚᱝ ᱟᱫᱮᱭᱟ᱾ ᱚᱱᱟ ᱤᱫᱤ ᱠᱟᱛᱮ ᱟᱵᱚ ᱫᱚ ᱚᱱᱟ ᱡᱤᱭᱚᱱ ᱟᱨ ᱚᱱᱟ ᱡᱤᱣᱤᱫ ᱥᱟᱦᱮᱸᱫ, ᱚᱱᱟ ᱦᱟᱣᱟ ᱟᱨ ᱡᱤᱣᱤᱫ ᱦᱟᱣᱟ ᱛᱮᱜᱮ ᱟᱵᱚ ᱫᱚ ᱡᱤᱣᱤᱫ ᱢᱮᱱᱟᱜ ᱟᱠᱟᱫ ᱵᱚᱱᱟ᱾ ᱮᱱᱛᱮ ᱤᱥᱚᱨᱟᱜ ᱥᱟᱦᱮᱸᱫ ᱫᱚ ᱢᱤᱫᱴᱟᱝ ᱦᱟᱣᱟ ᱠᱟᱱᱟ᱾ ᱚᱱᱟ ᱦᱟᱣᱟ ᱡᱩᱫᱤ ᱛᱮᱦᱮᱧ ᱟᱵᱚᱨᱮ ᱵᱟᱭ ᱛᱟᱦᱮᱱᱟ, ᱡᱩᱫᱤ ᱢᱤᱫᱴᱟᱝ ᱦᱚᱲ ᱡᱩᱫᱤ ᱠᱟᱪᱚ ᱵᱷᱤᱛᱤᱨ ᱨᱮᱢ ᱮᱥᱮᱫ ᱠᱟᱭᱟ, ᱢᱮᱱᱠᱷᱟᱱ ᱩᱱᱤ ᱫᱚ ᱵᱟᱭ ᱥᱟᱦᱮᱸᱫ ᱫᱟᱲᱮᱭᱟᱜᱼᱟ᱾ ᱟᱨ ᱪᱤᱠᱟᱹᱜᱼᱟᱭ? ᱜᱩᱡᱩᱜᱼᱟᱭ᱾ ᱢᱟᱱᱮ ᱤᱥᱚᱨᱮ ᱮᱢ ᱟᱠᱟᱫ ᱱᱚᱣᱟ ᱫᱷᱟᱹᱨᱛᱤ ᱨᱮ ᱚᱱᱟ ᱥᱟᱦᱮᱸᱫ ᱦᱟᱣᱟ, ᱚᱱᱟ ᱤᱫᱤ ᱠᱟᱛᱮ ᱢᱤᱢᱤᱫ ᱡᱤᱵᱚ ᱡᱚᱱᱛᱩ ᱟᱨ ᱢᱟᱱᱣᱟ ᱥᱟᱱᱟᱢ ᱡᱤᱣᱤ ᱢᱮᱱᱟᱜ ᱟᱠᱟᱫ ᱠᱚᱣᱟ ᱚᱱᱟ ᱦᱟᱣᱟ ᱛᱮᱜᱮ᱾ ᱛᱮᱦᱮᱧ ᱢᱤᱫᱴᱟᱝ ᱦᱚᱲ ᱱᱚᱣᱟ ᱛᱤ ᱠᱷᱟᱹᱲᱤᱡ ᱠᱟᱜ ᱢᱮ, ᱵᱟᱭ ᱜᱩᱡᱩᱜᱼᱟ᱾ ᱢᱤᱫᱴᱟᱝ ᱦᱚᱲ ᱢᱤᱫᱴᱟᱝ ᱡᱟᱸᱜᱟ ᱠᱷᱟᱹᱲᱤᱡ ᱠᱟᱜ ᱢᱮ, ᱵᱟᱭ ᱜᱩᱡᱩᱜᱼᱟ᱾ ᱪᱮᱫᱟᱜ? ᱟᱡᱟᱜ ᱡᱤᱵᱚᱱ ᱦᱩᱭᱱᱟ ᱱᱚᱰᱮ ᱚᱰᱚᱠᱚᱜ ᱠᱟᱱ, ᱵᱚᱞᱚᱱ ᱠᱟᱱᱟ᱾ ᱚᱱᱟ ᱡᱟᱭᱜᱟ ᱡᱩᱫᱤᱢ ᱮᱥᱮᱫᱟ, ᱮᱱᱠᱷᱟᱱ ᱩᱱᱤ ᱦᱚᱲ ᱫᱚ ᱚᱴᱳᱢᱮᱴᱤᱠ ᱜᱮ ᱜᱩᱡᱩᱜᱼᱟ᱾ ᱤᱥᱚᱨ ᱮᱢ ᱟᱠᱟᱫ ᱚᱱᱟ ᱡᱤᱵᱚᱱ ᱫᱚ ᱚᱸᱰᱮ ᱚᱰᱚᱠᱚᱜ ᱠᱟᱱᱟ, ᱵᱚᱞᱚᱱ ᱠᱟᱱᱟ᱾ ᱴᱷᱤᱠ ᱜᱮᱭᱟ, ᱡᱩᱫᱤ ᱩᱱᱤ ᱢᱤᱫ ᱦᱚᱲᱟᱜ ᱢᱩ ᱡᱩᱫᱤᱢ ᱮᱥᱮᱫᱟ, ᱮᱱᱠᱷᱟᱱ ᱩᱱᱤ ᱫᱚᱭ ᱜᱩᱡᱩᱜ ᱜᱮᱭᱟ᱾ ᱤᱥᱚᱨ ᱟᱵᱚ ᱥᱟᱱᱟᱢ ᱵᱮᱱᱟᱣ ᱟᱠᱟᱫ ᱵᱚᱱᱟᱭ᱾ ᱟᱫᱤ ᱯᱩᱥᱛᱚᱠ 1 ᱚᱫᱷᱭᱟᱭ 1 ᱯᱚᱫ ᱨᱮᱵᱚᱱ ᱧᱮᱞ ᱫᱟᱲᱮᱭᱟᱜᱼᱟ᱾ ᱚᱸᱰᱮ ᱫᱚ ᱱᱚᱝᱠᱟ ᱚᱞ ᱠᱟᱱᱟ, ᱮᱛᱚᱦᱚᱵ ᱨᱮ ᱤᱥᱚᱨ ᱫᱚ ᱥᱮᱨᱢᱟ ᱟᱨ ᱚᱛᱮ ᱵᱮᱱᱟᱣ ᱠᱮᱜᱼᱟ᱾ ᱟᱨ ᱮᱛᱚᱦᱚᱵ ᱨᱮᱫᱚ ᱪᱮᱫ ᱛᱟᱦᱮᱸ ᱠᱟᱱᱟ? ᱧᱩᱛᱟᱹᱛ ᱜᱮ ᱛᱟᱦᱮᱸ ᱠᱟᱱᱟ᱾ ᱢᱮᱱᱠᱷᱟᱱ ᱤᱥᱚᱨᱟᱜ ᱠᱟᱛᱷᱟ ᱞᱮᱠᱟᱛᱮ ᱢᱟᱨᱥᱟᱞ ᱦᱩᱭᱱᱟ, ᱢᱟᱨᱥᱟᱞ ᱵᱷᱮᱜᱟᱨ ᱠᱮᱜᱼᱟ᱾ ᱥᱮᱨᱢᱟ ᱫᱷᱟᱹᱨᱛᱤ ᱵᱮᱱᱟᱣ ᱠᱮᱜᱼᱟ, ᱥᱟᱱᱟᱢᱟᱜ ᱵᱮᱱᱟᱣ ᱠᱮᱜᱼᱟ᱾ ᱢᱩᱪᱟᱹᱫ ᱨᱮ ᱤᱥᱚᱨ ᱫᱚ ᱪᱮᱫ ᱪᱤᱠᱟᱹ ᱠᱮᱜᱼᱟ? ᱢᱟᱱᱣᱟᱭ ᱵᱮᱱᱟᱣ ᱠᱮᱫᱟ᱾ ᱟᱡᱟᱜ ᱩᱨᱜᱟᱹᱱ ᱢᱩᱴᱷᱟᱹ ᱞᱮᱠᱟᱛᱮ ᱟᱨ ᱡᱤᱣᱤ ᱨᱮᱱᱟᱜ ᱥᱟᱦᱮᱸᱫ ᱮ ᱚᱝ ᱟᱫᱮᱭᱟ ᱟᱨ ᱩᱱᱤ ᱢᱟᱱᱣᱟ ᱫᱚ ᱡᱤᱭᱚᱱ ᱜᱮ ᱦᱩᱭᱱᱟ ᱟᱨ ᱛᱮᱦᱮᱧ ᱫᱚ ᱟᱵᱚ ᱡᱤᱭᱚᱱ ᱠᱚᱜᱮ ᱦᱩᱭ ᱟᱠᱟᱱᱟ᱾ ᱛᱚ ᱚᱱᱟ ᱥᱟᱦᱮᱸᱫ ᱡᱩᱫᱤ ᱛᱮᱦᱮᱧ ᱟᱵᱚ ᱠᱷᱚᱱ ᱥᱟᱦᱟ ᱪᱟᱞᱟᱜ, ᱮᱱᱠᱷᱟᱱ ᱩᱱᱤ ᱦᱚᱲ ᱱᱚᱥᱴᱚᱜᱼᱟᱭ᱾ ᱟᱵᱚ ᱥᱟᱱᱟᱢ ᱵᱚᱱ ᱱᱚᱥᱴᱚ ᱪᱟᱵᱟᱜᱼᱟ ᱡᱩᱫᱤ ᱚᱱᱟ ᱦᱟᱣᱟ ᱵᱟᱭ ᱛᱟᱦᱮᱱᱟ᱾ ᱴᱷᱤᱠ ᱜᱮᱭᱟ, ᱡᱟᱦᱟᱸ ᱤᱥᱚᱨ ᱟᱵᱚ ᱵᱮᱱᱟᱣ ᱟᱠᱟᱫ ᱵᱚᱱᱟ, ᱩᱱᱤ ᱤᱥᱚᱨ ᱫᱚ ᱱᱮᱛᱟᱨ ᱵᱟᱵᱚ ᱫᱤᱥᱟᱹᱭᱮ ᱠᱟᱱᱟ᱾ ᱛᱮᱦᱮᱧ ᱩᱱᱤ ᱤᱥᱚᱨ ᱵᱟᱵᱚ ᱩᱭᱦᱟᱹᱨᱮ ᱠᱟᱱᱟ᱾ ᱡᱟᱦᱟᱸ ᱤᱥᱚᱨ ᱟᱵᱚ ᱵᱮᱱᱟᱣ ᱟᱠᱟᱫ ᱵᱚᱱᱟ, ᱟᱡᱟᱜ ᱩᱨᱜᱟᱹᱱ ᱢᱩᱴᱷᱟᱹᱱ ᱞᱮᱠᱟᱛᱮ ᱟᱡᱟᱜ ᱥᱟᱦᱮᱸᱫ ᱟᱵᱚᱨᱮ ᱢᱮᱱᱟᱜ ᱟᱠᱟᱫ, ᱟᱵᱚ ᱡᱤᱣᱤᱫ ᱢᱮᱱᱟᱜ ᱟᱠᱟᱫ ᱵᱚᱱᱟ, ᱢᱮᱱᱠᱷᱟᱱ ᱟᱵᱚ ᱪᱮᱫ ᱵᱚ ᱪᱤᱠᱟᱹᱭᱮᱫᱼᱟ? ᱟᱵᱚᱣᱟᱜ ᱛᱤ ᱛᱮ ᱱᱤᱡᱮ ᱵᱮᱱᱟᱣᱮᱫ ᱠᱚᱛᱮ ᱵᱚ ᱥᱮᱵᱟ ᱟᱠᱚ ᱠᱟᱱᱟ, ᱦᱟᱥᱟ ᱛᱮᱵᱚ ᱵᱮᱱᱟᱣᱮᱫ ᱠᱚ ᱠᱟᱱᱟ᱾ ᱪᱮ ᱵᱟᱝ? ᱟᱨ ᱚᱸᱰᱮ ᱵᱚ ᱪᱮᱫ ᱵᱚ ᱪᱤᱠᱟᱹᱭᱮᱫᱼᱟ? ᱴᱟᱠᱟ ᱯᱩᱭᱥᱟᱹ ᱩᱱᱠᱩ ᱪᱮᱛᱟᱱ ᱨᱮᱵᱚ ᱠᱷᱚᱨᱚᱪᱮᱫᱼᱟ ᱵᱚ᱾ ᱚᱠᱟᱨᱮ ᱱᱩᱰᱤᱭᱟᱹ, ᱚᱠᱟᱨᱮ ᱠᱟᱭᱨᱟ, ᱢᱤᱴᱷᱟᱹᱭ, ᱛᱟᱵᱮᱱ, ᱛᱚᱣᱟ, ᱟᱭᱢᱟ ᱞᱮᱠᱟᱱᱟᱜ ᱵᱚ ᱤᱫᱤᱭᱮᱫᱼᱟ᱾ ᱛᱤᱱ ᱡᱚᱦᱚᱜ ᱱᱤᱛᱚᱜ ᱦᱤᱡᱩᱜ ᱠᱟᱱᱟ, ᱛᱮᱦᱮᱧ 24 ᱛᱟᱹᱨᱤᱠᱷ, ᱢᱮᱱᱠᱷᱟᱱ 31 ᱛᱟᱹᱨᱤᱠᱷ ᱦᱤᱞᱳᱜ ᱢᱮᱱᱟᱜ ᱟᱠᱟᱫ ᱜᱚᱬᱮᱥ ᱯᱩᱡᱟᱹ᱾ ᱛᱚ ᱤᱱᱟᱹ ᱦᱤᱞᱳᱜ ᱫᱚ ᱪᱮᱫ ᱵᱚ ᱪᱤᱠᱟᱹᱭᱟ? ᱟᱵᱚᱨᱮᱱ ᱴᱟᱠᱟ ᱯᱩᱭᱥᱟᱹ ᱵᱟᱝ ᱛᱟᱦᱮᱸ ᱨᱮᱦᱚᱸ ᱥᱤᱢ ᱠᱚ ᱢᱮᱨᱚᱢ ᱠᱟᱛᱮ ᱟᱹᱠᱷᱨᱤᱧ ᱠᱟᱛᱮ ᱨᱮᱦᱚᱸ ᱜᱤᱫᱽᱨᱟᱹ ᱯᱩᱭᱥᱟᱹ ᱵᱚ ᱮᱢᱟ ᱠᱚᱣᱟ ᱱᱚᱰᱤᱭᱟᱹ ᱠᱤᱨᱤᱧ ᱞᱟᱹᱜᱤᱫ ᱛᱮ, ᱪᱟᱸᱫᱟ ᱮᱢ ᱞᱟᱹᱜᱤᱫ ᱛᱮ᱾ ᱢᱮᱱᱠᱷᱟᱱ ᱢᱤᱫᱴᱟᱝ ᱜᱤᱫᱽᱨᱟᱹ ᱡᱩᱫᱤ ᱛᱮᱦᱮᱧ ᱟᱵᱚ ᱯᱚᱨᱤᱵᱟᱨ ᱢᱮᱱᱟᱜ ᱟᱠᱟᱫᱮᱭᱟ, ᱟᱡᱟᱜ ᱦᱚᱲᱢᱚ ᱡᱩᱫᱤ ᱞᱩᱜᱽᱲᱤ ᱵᱟᱹᱱᱩᱜ ᱠᱟᱜᱼᱟ, ᱰᱨᱮᱥ ᱵᱟᱹᱱᱩᱜ ᱠᱟᱜᱼᱟ, ᱩᱱᱤ ᱞᱟᱹᱜᱤᱫ ᱛᱮᱠᱷᱟᱱ ᱫᱚ ᱵᱟᱵᱚ ᱩᱭᱦᱟᱹᱨᱟ, ᱩᱱᱤ ᱢᱮᱛᱟᱭᱟ, "ᱜᱤᱫᱽᱨᱟᱹ ᱵᱟᱹᱵᱩ ᱦᱟᱯᱮ ᱥᱮ ᱵᱤᱴᱤ ᱦᱟᱯᱮ, ᱦᱤᱡᱩᱜ ᱠᱟᱱ ᱥᱚᱢᱚᱭ ᱨᱮᱱᱟᱜ ᱞᱟᱝ ᱠᱤᱨᱤᱧᱟ, ᱯᱩᱭᱥᱟᱹ ᱵᱟᱲᱟ ᱞᱟᱹᱜᱤᱫ ᱞᱟᱝ᱾" ᱢᱮᱱᱠᱷᱟᱱ ᱛᱮᱦᱮᱧ ᱡᱩᱫᱤ ᱵᱟᱹᱱᱩᱜ ᱠᱟᱜ ᱠᱷᱟᱱ, ᱡᱩᱫᱤ ᱢᱤᱫᱴᱟᱝ ᱯᱩᱡᱟᱹ ᱥᱮᱴᱮᱨ ᱟᱠᱟᱱᱟ, ᱢᱤᱫᱴᱟᱝ ᱜᱚᱬᱮᱥ ᱯᱩᱡᱟᱹ ᱥᱮᱴᱮᱨ ᱟᱠᱟᱱᱟ, ᱟᱨ ᱡᱟᱦᱟᱱ ᱯᱩᱡᱟᱹ ᱜᱮ ᱥᱮᱴᱮᱨ ᱟᱠᱟᱱ ᱠᱷᱟᱱ, ᱢᱤᱫᱴᱟᱝ ᱦᱟᱥᱟ ᱛᱮ ᱵᱮᱱᱟᱣ ᱵᱚᱸᱜᱟᱭ ᱞᱟᱹᱜᱤᱫ ᱛᱮ ᱥᱮᱴᱮᱨ ᱟᱠᱟᱱ ᱠᱷᱟᱱ, ᱟᱢ ᱫᱚ ᱥᱤᱢ ᱢᱮᱨᱚᱢ ᱟᱹᱠᱷᱨᱤᱧ ᱠᱟᱛᱮ ᱪᱮᱫ ᱮᱢ ᱪᱤᱠᱟᱹᱭᱟ? ᱩᱱᱤ ᱞᱟᱹᱜᱤᱫ ᱛᱮ ᱟᱢ ᱴᱟᱠᱟᱢ ᱟᱨᱡᱟᱣᱟ ᱟᱨ ᱠᱟᱭᱨᱟ, ᱢᱤᱴᱷᱟᱹᱭ, ᱱᱚᱰᱤᱭᱟᱹ ᱮᱢᱟᱱ ᱛᱮᱢᱟᱱᱟᱜ ᱠᱤᱨᱤᱧ ᱠᱟᱛᱮᱢ ᱤᱫᱤᱭᱮᱫ ᱛᱮ ᱟᱨ ᱚᱸᱰᱮᱢ ᱵᱚᱸᱜᱟᱭᱮᱫ ᱠᱟᱱᱟ᱾ ᱢᱮᱱᱠᱷᱟᱱ ᱚᱱᱟ ᱫᱚ ᱪᱮᱫ ᱥᱟᱹᱨᱤ ᱜᱮᱭᱟ ᱱᱚᱣᱟ? ᱥᱟᱹᱨᱤ ᱜᱮᱭᱟ? ᱡᱩᱫᱤ ᱵᱟᱝ ᱥᱟᱹᱨᱤᱭᱟ, ᱡᱩᱫᱤ ᱟᱯᱮᱭᱟᱜ ᱱᱚᱡᱚᱨ ᱨᱮ ᱱᱚᱣᱟ ᱵᱟᱹᱲᱤᱡ ᱯᱮ ᱵᱩᱡᱷᱟᱹᱣᱮᱫ ᱠᱟᱱᱟ, ᱤᱥᱚᱨ ᱫᱚ ᱟᱵᱚᱭ ᱵᱮᱱᱟᱣ ᱟᱠᱟᱫ ᱵᱚᱱᱟ, ᱡᱩᱫᱤ ᱟᱵᱚ ᱵᱮᱱᱟᱣ ᱠᱟᱛᱮ ᱵᱚ ᱥᱮᱵᱟ ᱟᱠᱚ ᱠᱟᱱᱟ, ᱩᱱᱠᱩ ᱫᱚ ᱤᱥᱚᱨ ᱫᱚ ᱵᱟᱠᱚ ᱦᱩᱭᱩᱜᱼᱟ ᱛᱤᱥ ᱨᱮᱦᱚᱸ᱾ ᱦᱚᱲᱢᱚ ᱵᱮᱱᱟᱣ ᱫᱟᱲᱮᱭᱟᱜ ᱠᱟᱱᱟ, ᱢᱟᱱᱣᱟ ᱞᱮᱠᱟ ᱪᱮᱦᱨᱟ ᱵᱚ ᱮᱢ ᱫᱟᱲᱮᱭᱟᱜ ᱠᱟᱱᱟ, ᱢᱮᱱᱠᱷᱟᱱ ᱡᱤᱵᱚᱱ ᱵᱟᱵᱚ ᱮᱢ ᱫᱟᱲᱮᱭᱟᱜ ᱠᱟᱱᱟ᱾ ᱪᱮᱫᱟᱜ? ᱚᱱᱟ ᱚᱫᱷᱤᱠᱟᱨ ᱟᱵᱚ ᱴᱷᱮᱱ ᱵᱟᱹᱱᱩᱜ ᱟᱠᱟᱫ᱾ ᱢᱮᱱᱠᱷᱟᱱ ᱤᱥᱚᱨ ᱵᱟᱵᱟ ᱫᱚ ᱚᱱᱟ ᱚᱫᱷᱤᱠᱟᱨ ᱢᱮᱱᱟᱜ ᱟᱠᱟᱫᱼᱟ᱾ ᱟᱵᱚ ᱚᱱᱟ ᱮᱢ ᱟᱠᱟᱫ ᱵᱚᱱᱟ ᱡᱤᱭᱚᱱ, ᱚᱱᱟ ᱡᱤᱭᱚᱱ, ᱡᱤᱣᱤᱫ ᱥᱟᱦᱮᱫ ᱟᱵᱚ ᱮᱢ ᱟᱠᱟᱫ ᱵᱚᱱᱟ, ᱚᱱᱟ ᱡᱩᱫᱤ ᱟᱵᱚ ᱠᱷᱚᱱ ᱤᱫᱤᱭᱟ, ᱢᱮᱱᱠᱷᱟᱱ ᱢᱟᱱᱣᱟ ᱫᱚ ᱦᱟᱥᱟ ᱨᱮᱱ ᱠᱟᱱᱟ ᱵᱚ, ᱦᱟᱥᱟ ᱨᱮᱜᱮ ᱵᱚ ᱢᱮᱥᱟ ᱨᱩᱣᱟᱹᱲᱚᱜᱼᱟ᱾ ᱴᱷᱤᱠ ᱜᱮᱭᱟ? ᱛᱚᱵᱮ ᱵᱩᱡᱷᱟᱹᱣ ᱠᱟᱜ ᱱᱚᱣᱟ ᱠᱟᱛᱷᱟ ᱟᱨ ᱥᱟᱹᱨᱤ ᱯᱮ ᱵᱟᱲᱟᱭ ᱠᱟᱜ, ᱚᱱᱟ ᱤᱫᱤ ᱠᱟᱛᱮ ᱤᱥᱚᱨᱤᱧ ᱥᱟᱨᱦᱟᱣ ᱠᱟᱱᱟ᱾ ᱤᱥᱚᱨᱮ ᱵᱷᱚᱨ ᱟᱯᱮ ᱢᱟ, ᱟᱨ ᱟᱥᱤᱨᱵᱟᱫᱽ ᱟᱯᱮ ᱢᱟ, ᱟᱨ ᱜᱚᱲᱚ ᱟᱯᱮ ᱢᱟ, ᱟᱨ ᱦᱚᱨᱚ ᱡᱟᱸᱜᱮ ᱯᱮ ᱢᱟ᱾ ᱟᱢᱮᱱ᱾